ᱪᱮᱫ ᱞᱮᱠᱟᱢ ᱵᱷᱟᱹᱵᱤᱧ ᱠᱟᱱᱟ ᱤᱧ ᱫᱚ? ᱦᱮᱸ? ᱮᱱᱟ, ᱮᱱᱟ᱾ ᱮ ᱵᱟᱹᱵᱩ, ᱵᱟᱧᱪᱟᱣ ᱠᱟᱹᱧ ᱢᱮ ᱵᱟᱹᱵᱩ᱾ ᱮᱱᱟ, ᱵᱟᱧᱪᱟᱣ ᱠᱟᱹᱧ ᱢᱮ ᱵᱟᱹᱵᱩ᱾ ᱮᱱᱟ, ᱵᱟᱧᱪᱟᱣ ᱠᱟᱹᱧ ᱢᱮ᱾ ᱢᱟᱥᱮ, ᱛᱟᱨᱦᱟ ᱦᱚᱸ ᱵᱟᱭ ᱛᱟᱨᱦᱟᱜ ᱠᱟᱱᱟ᱾ ᱟᱨ ᱦᱟᱯᱟᱱ ᱜᱮ ᱢᱚᱴᱟ ᱥᱟᱵ ᱠᱟᱛᱮ ᱠᱩᱫᱟᱹᱧ ᱠᱟᱱᱟ᱾ ᱜᱚᱡ ᱩᱛᱟᱹᱨᱤᱧᱟ ᱛᱮᱦᱮᱧ ᱫᱚ᱾ ᱚᱠᱚᱭ ᱨᱮᱱ ᱱᱩᱭ ᱠᱚᱲᱟ ᱜᱤᱫᱽᱨᱟᱹ ᱫᱚ ᱤᱭᱟᱹ ᱱᱟ? ᱮᱭᱚᱢ ᱵᱮᱥᱚᱜᱼᱟ, ᱵᱮᱥᱚᱜ ᱟᱢ, ᱰᱟᱠᱛᱚᱨᱮ ᱞᱟᱹᱭ ᱠᱟᱜᱼᱟᱭ ᱵᱮᱥᱚᱜ ᱟᱢ, ᱵᱩᱡᱷᱟᱹᱣ᱾ ᱨᱟᱱ ᱠᱚᱧ ᱟᱹᱜᱩ ᱠᱟᱜᱼᱟ, ᱦᱮᱸ᱾ ᱢᱤᱫ ᱪᱟᱸᱫᱚ ᱡᱚᱢ ᱦᱩᱭᱩᱜᱼᱟᱭ ᱞᱟᱹᱭ ᱠᱟᱜᱼᱟ᱾ ᱢᱤᱫ ᱪᱟᱸᱫᱚ? ᱦᱳᱭ᱾ ᱮ ᱵᱟᱹᱵᱩ, ᱢᱤᱫ ᱪᱟᱸᱫᱚ ᱛᱤᱧ ᱜᱩᱡᱩᱜᱼᱟ ᱡᱩᱫᱤ? ᱭᱳ, ᱟᱢ ᱫᱚ ᱦᱟᱱᱟ ᱱᱚᱣᱟ ᱠᱟᱛᱷᱟ ᱫᱚ ᱪᱮᱫᱟᱜ ᱮᱢ ᱩᱭᱦᱟᱹᱨᱮᱜᱼᱟ ᱢᱟᱥᱮ? ᱰᱟᱠᱛᱚᱨ ᱠᱚ ᱞᱟᱹᱭ ᱠᱟᱜᱼᱟ, ᱢᱤᱫ ᱪᱟᱸᱫᱚ ᱡᱩᱫᱤ ᱠᱚᱱᱴᱤᱱᱤᱭᱩ ᱚᱱᱟ ᱨᱟᱱ ᱯᱮ ᱡᱚᱢᱟ ᱥᱮ, ᱛᱚᱵᱮ ᱫᱚ ᱱᱩᱭ ᱯᱮᱥᱮᱱᱴ ᱮ ᱵᱮᱥᱚᱜᱼᱟᱭ᱾ ᱟᱫᱚ ᱚᱱᱟ ᱠᱷᱟᱹᱛᱤᱨ ᱱᱚᱜᱼᱚᱭ ᱡᱮᱢ ᱪᱟᱞᱟᱣᱮᱱ ᱯᱚᱨᱮ, ᱦᱮᱸ, ᱦᱟᱺᱰᱤ ᱟᱞᱚᱢ ᱧᱩᱭᱟ᱾ ᱦᱟᱺᱰᱤ? ᱦᱟᱺᱰᱤ ᱧᱩ ᱯᱩᱨᱟᱹ ᱵᱚᱱᱫ᱾ ᱦᱮᱸ? ᱨᱟᱹᱠᱷᱤ ᱨᱮ ᱧᱩ ᱵᱟᱠᱷᱨᱟᱧ ᱦᱟᱹᱨ ᱞᱮᱫ ᱫᱚ ᱚᱱᱟ ᱫᱚ᱾ ᱨᱟᱹᱠᱷᱤ ᱵᱟᱹᱠᱷᱤ, ᱨᱟᱹᱠᱷᱤ ᱠᱟᱛᱷᱟᱭ ᱞᱟᱹᱭᱮᱫ, ᱟᱢ ᱫᱚ ᱪᱤᱞᱤᱢ ᱛᱚᱞ ᱟᱠᱚᱣᱟ? ᱟᱢ ᱫᱚ ᱪᱮᱫ ᱨᱟᱹᱠᱷᱤ ᱯᱟᱨᱟᱵᱽ ᱮᱢ ᱢᱟᱱᱟᱣᱮᱫᱼᱟ ᱥᱮ ᱪᱮᱫ? ᱜᱚᱢᱦᱟ ᱯᱟᱨᱟᱵᱽ ᱵᱟᱹᱵᱩ᱾ ᱜᱚᱢᱦᱟ, ᱜᱚᱢᱦᱟ ᱠᱚᱨᱮ ᱟᱢ ᱫᱚ ᱦᱟᱺᱰᱤ ᱫᱚ ᱟᱞᱚᱢ ᱧᱩᱭᱟ, ᱦᱮᱸ? ᱛᱟᱯᱚᱨᱮ ᱦᱩᱭᱩᱜ ᱠᱟᱱᱟ ᱟᱨ ᱢᱤᱫᱴᱟᱝ ᱠᱟᱛᱷᱟ ᱪᱮᱫ ᱢᱟᱥᱮ? ᱯᱟᱹᱨᱣᱟᱹ ᱦᱚᱸ ᱵᱟᱢ ᱧᱩ ᱫᱟᱲᱮᱭᱟᱜᱼᱟ᱾ ᱯᱟᱹᱣᱨᱟᱹ ᱵᱟᱹᱧ ᱧᱩ ᱵᱟᱝ, ᱫᱟᱲᱮᱭᱟᱜᱼᱟ᱾ ᱯᱟᱹᱨᱣᱟᱹ ᱦᱚᱸ ᱵᱟᱝ᱾ ᱮ ᱵᱟᱹᱵᱩ, ᱪᱚᱰᱚᱨ ᱦᱩᱭᱩᱜ ᱫᱚ ᱦᱟᱸᱜ᱾ ᱪᱚᱰᱚᱨ ᱯᱷᱚᱰᱚᱨ ᱵᱟᱝᱟ, ᱚᱱᱟᱧ ᱧᱮᱞᱟ᱾ ᱟᱢ ᱨᱟᱱᱮᱢ ᱡᱚᱢᱮᱜᱼᱟ, ᱦᱟᱺᱰᱤ ᱯᱟᱹᱨᱣᱟᱹ ᱟᱨ ᱡᱤᱞ ᱠᱚ ᱦᱤᱲᱤᱧ ᱦᱩᱭ ᱟᱢᱟ, ᱟᱹᱭᱥᱟᱹ ᱵᱟᱹᱜᱤ ᱦᱩᱭᱩᱜᱼᱟ᱾ ᱮ ᱵᱟᱹᱵᱩ, ᱤᱧ ᱢᱟ ᱟᱹᱭᱥᱟᱹ ᱥᱟᱞᱟᱜ ᱜᱮ ᱫᱟᱠᱟᱧ ᱡᱚᱢ ᱫᱟᱲᱮᱭᱟᱜᱼᱟ, ᱵᱟᱠᱷᱟᱱ ᱢᱟ ᱡᱟᱠᱟ ᱜᱮ ᱠᱟᱱᱴᱟ ᱨᱮ ᱵᱟᱝ ᱵᱚᱞᱚᱱ ᱛᱤᱧᱟ᱾ ᱵᱟᱝ ᱵᱚᱞᱚᱱᱟ᱾ ᱴᱷᱮᱞᱟᱣ ᱠᱷᱟᱹᱲ ᱜᱚᱫ ᱠᱟᱜ᱾ ᱵᱩᱡᱷᱟᱹᱣ ᱠᱮᱫ? ᱪᱮᱫ ᱛᱮᱢ ᱴᱷᱮᱞᱟᱣᱟ ᱵᱟᱹᱵᱩ? ᱤᱧ ᱠᱷᱟᱹᱲ ᱠᱟᱛᱮᱧ ᱠᱷᱟᱹᱲᱟ, ᱟᱢ ᱟᱞᱚᱢ ᱴᱮᱱᱥᱚᱱᱚᱜᱼᱟ ᱛᱚ᱾ ᱤᱧ ᱢᱮᱱᱟᱹᱧ ᱢᱟᱱᱮ, ᱟᱢ ᱟᱞᱚᱢ ᱴᱮᱱᱥᱚᱱᱚᱜᱼᱟ᱾ ᱡᱟᱦᱟᱸ ᱞᱮᱠᱟ ᱨᱮᱜᱮ, ᱦᱮᱸ, ᱡᱟᱦᱟᱸ ᱞᱮᱠᱟ ᱨᱮᱜᱮ ᱟᱢ ᱫᱚ ᱚᱱᱟ ᱠᱚᱧ ᱵᱟᱹᱜᱤ ᱦᱚᱪᱚ ᱢᱮᱭᱟ ᱟᱨ ᱱᱤᱦᱟᱹᱛᱤ ᱟᱢᱤᱧ ᱵᱮᱥ ᱨᱩᱣᱟᱹᱲ ᱢᱮ᱾ ᱦᱮᱸ ᱵᱟᱹᱵᱩ᱾ ᱚᱱᱟ ᱜᱟᱹᱰᱤ ᱯᱟᱨᱚᱢᱮᱱ ᱫᱚ ᱚᱱᱟ ᱥᱟᱞᱟᱜ ᱵᱟᱢ ᱛᱤᱸᱜᱩ ᱦᱚᱪᱚ ᱞᱮᱫ, ᱫᱮᱡ ᱤᱫᱤ ᱠᱤᱧᱟᱹᱢ ᱦᱩᱱᱟᱹᱝ᱾ ᱚᱢ, ᱟᱫᱚ ᱩᱱᱤ ᱫᱚᱢ ᱴᱷᱤᱠᱟᱹ ᱠᱟᱫᱮᱭᱟ ᱚᱠᱚᱭ ᱦᱚᱲ ᱠᱟᱱ ᱛᱟᱨᱮ? ᱡᱟᱦᱟᱸᱭ ᱜᱮ ᱢᱮᱛᱟᱭ ᱠᱮᱭᱟᱢ, ᱚᱱᱟ ᱢᱟᱲᱟᱝ ᱨᱮ ᱟᱵᱚ ᱚᱲᱟᱜ ᱢᱮᱱᱟᱜ ᱟᱠᱟᱜᱼᱟ᱾ ᱢᱟᱲᱟᱝ ᱨᱮ ᱟᱵᱚ ᱚᱲᱟᱜ ᱢᱮᱱᱟᱜ ᱟᱠᱟᱫᱟ᱾ ᱵᱟᱹᱧ ᱛᱟᱲᱟᱢ ᱫᱟ ᱵᱟᱹᱵᱩ, ᱟᱹᱰᱤ ᱡᱳᱨᱤᱧ ᱞᱟᱸᱜᱟ᱾ ᱪᱚᱞᱚ, ᱪᱚᱞᱚ, ᱵᱟᱹᱭ ᱵᱟᱹᱭ ᱛᱮ ᱪᱚᱞᱚ, ᱵᱟᱹᱭ ᱵᱟᱹᱭ ᱛᱮ ᱪᱚᱞᱚ᱾ ᱳᱦᱳ, ᱜᱚᱱᱴᱷᱮ ᱠᱚ ᱦᱟᱹᱥᱩ ᱠᱤᱫᱤᱧᱟ, ᱰᱟᱸᱰᱟ ᱠᱚ ᱦᱟᱹᱥᱩᱧ ᱠᱟᱱᱟ᱾ ᱟᱞᱚᱢ ᱜᱟᱨᱟᱝᱟ, ᱪᱚᱞᱚ, ᱪᱚᱞᱚ᱾ ᱦᱟᱯᱮ, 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 ᱵᱮᱨᱮᱫ ᱢᱮ᱾ ᱪᱤᱠᱟᱹᱭᱮᱱᱟ ᱞᱟᱝ ᱵᱟᱹᱧ ᱴᱷᱤᱠᱟᱹ ᱞᱮᱜᱼᱟ᱾ ᱟᱭᱳ! ᱪᱤᱠᱟᱹᱭᱮᱱᱟ ᱞᱟᱝ ᱵᱟᱹᱵᱩ? ᱜᱟᱹᱰᱤ ᱛᱮᱞᱟᱝ ᱫᱷᱚᱠᱟ ᱟᱠᱟᱱᱟ᱾ ᱧᱮᱞ ᱢᱮ, ᱧᱮᱞ ᱢᱮ, ᱚᱠᱚᱭ ᱪᱟᱹᱞᱩᱭᱮᱫᱼᱟ ᱩᱱᱤ ᱰᱨᱟᱭᱵᱷᱟᱨ ᱫᱚ ᱛᱮᱦᱮᱧ ᱫᱚᱧ ᱠᱩᱴᱟᱹᱢ᱾ ᱞᱚᱜᱚᱱ ᱚᱰᱚᱠ, ᱞᱚᱜᱚᱱ ᱚᱰᱚᱠᱚᱜ ᱢᱮ, ᱵᱟᱹᱞᱤᱧ ᱯᱟᱨᱚᱢ ᱦᱚᱪᱚ ᱟᱢᱟ᱾ ᱞᱚᱜᱚᱱ ᱚᱰᱚᱠᱚᱜ ᱢᱮ, ᱚᱰᱚᱠᱚᱜ ᱢᱮ ᱞᱚᱜᱚᱱ᱾ ᱚᱠᱟ ᱞᱮᱠᱟᱢ ᱪᱟᱹᱞᱩᱭᱮᱫᱼᱟ? ᱞᱚᱜᱚᱱ ᱚᱰᱚᱠᱚᱜ ᱢᱮ, ᱚᱰᱚᱠᱚᱜ ᱢᱮ ᱞᱚᱜᱚᱱ᱾ ᱪᱮᱫ ᱞᱮᱠᱟᱢ ᱪᱟᱹᱞᱩᱭᱮᱫᱼᱟ? ᱦᱮᱸ? ᱪᱮᱫ ᱞᱮᱠᱟᱢ ᱪᱟᱹᱞᱩᱭᱮᱫᱼᱟ? ᱪᱤᱠᱟᱹᱭᱮᱱᱟ, ᱪᱤᱠᱟᱹᱭᱮᱱᱟ? ᱪᱤᱠᱟᱹᱭᱮᱱᱟ? ᱧᱮᱞ ᱢᱮ, ᱤᱧ ᱟᱭᱳ ᱚᱠᱟ ᱞᱮᱠᱟᱭ ᱨᱟᱹᱯᱩᱫ ᱪᱟᱵᱟᱭᱮᱱ ᱛᱟᱭᱟ ᱡᱟᱸᱜᱟ ᱠᱚ᱾ ᱚᱱᱟ ᱫᱚ ᱵᱟᱭ ᱢᱤᱥᱴᱮᱠ ᱦᱩᱭᱩᱜ ᱜᱮᱭᱟ᱾ ᱵᱟᱭ ᱢᱤᱥᱴᱮᱠ ᱦᱩᱭᱩᱜ ᱜᱮᱭᱟ ᱚᱱᱠᱟ᱾ ᱦᱩᱭᱩᱜ ᱜᱮᱭᱟ ᱚᱱᱠᱟ? ᱟᱫᱚ ᱤᱧ ᱦᱚᱸ ᱵᱟᱹᱧ ᱵᱟᱲᱟᱭ ᱫᱟᱲᱮᱭᱟᱜᱼᱟ ᱱᱟ, ᱟᱫᱚ ᱵᱟᱢ ᱵᱟᱲᱟᱭᱟ? ᱵᱟᱹᱧ ᱵᱟᱲᱟᱭ ᱫᱟᱲᱮᱭᱟᱜᱼᱟ ᱱᱟ᱾ ᱞᱚᱜᱚᱱ ᱦᱮᱡ ᱞᱮᱱ, ᱦᱮᱡ ᱞᱮᱱ ᱢᱮ᱾ ᱦᱮᱡ ᱞᱮᱱ ᱢᱮ᱾ ᱞᱚᱜᱚᱱ ᱵᱮᱥᱮ ᱢᱮ, ᱞᱚᱜᱚᱱ ᱵᱮᱥᱮ ᱢᱮ᱾ ᱰᱟᱠᱛᱚᱨ ᱠᱷᱟᱱᱟ ᱠᱷᱚᱱ ᱞᱤᱧ ᱨᱩᱣᱟᱹᱲ ᱠᱟᱱ ᱛᱟᱦᱮᱸᱜᱼᱟ, ᱡᱟᱸᱜᱟ ᱠᱚᱢ ᱨᱟᱹᱯᱩᱫ ᱪᱟᱵᱟ ᱠᱮᱫ ᱛᱟᱭᱟ᱾ ᱩᱱᱤ ᱫᱚ ᱵᱟᱭ ᱵᱮᱨᱮᱫ ᱫᱟᱲᱮᱭᱟᱜᱼᱟ᱾ ᱤᱧ ᱵᱟᱹᱲᱤᱭᱟᱹ ᱯᱟᱥᱮ ᱪᱤᱠᱟᱹ ᱠᱟᱱᱟ? ᱪᱤᱠᱟᱹ ᱠᱟᱱᱟ? ᱟᱢ ᱫᱚ ᱫᱷᱚᱠᱟ ᱛᱮᱢ ᱯᱚᱴᱚᱡ ᱪᱟᱵᱟ ᱠᱮᱫ ᱛᱟᱭᱟ ᱯᱟᱨᱟ᱾ ᱵᱮᱥ ᱵᱮᱥᱮ ᱛᱟᱲᱟᱢᱮᱫ ᱛᱟᱦᱮᱸᱜᱼᱟ᱾ ᱦᱮᱸ? ᱫᱷᱚᱠᱟ ᱛᱮᱢ ᱯᱚᱴᱚᱡ ᱪᱟᱵᱟ ᱠᱮᱫ ᱛᱟᱭᱟ᱾ ᱚᱠᱟ ᱞᱮᱠᱟᱢ ᱪᱟᱹᱞᱩᱭᱮᱫ? ᱱᱚᱝᱠᱟ ᱟᱫᱚ ᱵᱟᱹᱧ ᱧᱮᱞ ᱧᱟᱢ ᱞᱮᱫ ᱵᱤᱱᱟ ᱥᱮ᱾ ᱞᱟᱭᱥᱮᱱᱥ ᱚᱠᱚᱭ? ᱞᱟᱭᱥᱮᱱᱥ ᱫᱮᱠᱷᱟᱣ ᱢᱮ᱾ ᱞᱟᱭᱥᱮᱱᱥ᱾ ᱢᱮᱱᱟᱜᱼᱟ᱾ ᱢᱮᱱᱟᱜᱼᱟ? ᱢᱮᱱᱟᱜ ᱜᱮᱭᱟ ᱞᱟᱭᱥᱮᱱᱥ᱾ ᱜᱟᱹᱰᱤ ᱨᱮᱱᱟᱜ ᱠᱟᱜᱚᱡᱽ ᱯᱚᱛᱚᱨ ᱢᱮᱱᱟᱜᱼᱟ? ᱡᱚᱛᱚ ᱢᱮᱱᱟᱜᱼᱟ? ᱡᱚᱛᱚᱱᱟᱜ ᱢᱮᱱᱟᱜᱼᱟ, ᱴᱷᱤᱠ ᱜᱮᱭᱟ, ᱦᱮᱸ? ᱡᱚᱛᱚᱣᱟᱜ ᱢᱮᱱᱟᱜᱼᱟ, ᱪᱚᱥᱢᱟ ᱛᱟᱭ ᱫᱚ᱾ ᱚ, ᱦᱚᱸ, ᱴᱷᱤᱠ ᱜᱮᱭᱟ᱾ ᱤᱧᱟᱹᱜ ᱪᱚᱥᱢᱟ ᱫᱚ᱾ ᱟᱫᱚ ᱤᱧᱟᱹᱜ ᱪᱚᱥᱢᱟ᱾ ᱛᱤᱱᱟᱹᱜ ᱛᱮᱢ ᱠᱤᱨᱤᱧ ᱠᱮᱫᱟ? ᱱᱚᱣᱟ ᱵᱟ? ᱦᱮᱸ? ᱱᱚᱣᱟ ᱟᱹᱵᱤᱱ ᱠᱤᱨᱤᱧ ᱦᱚᱸ ᱵᱟᱹᱵᱤᱱ ᱫᱟᱲᱮᱭᱟᱜᱼᱟ᱾ ᱱᱚᱣᱟ 2000 ᱫᱟᱢ᱾ 2000 ᱴᱟᱠᱟ? 2000? ᱞᱚᱱᱰᱚᱱ ᱠᱷᱚᱱᱤᱧ ᱢᱚᱜᱟ ᱟᱠᱟᱫᱼᱟ᱾ ᱚ ᱦᱚᱸ, ᱞᱚᱱᱰᱚᱱ ᱠᱷᱚᱱ 2000 ᱛᱮᱢ ᱢᱚᱜᱟ ᱟᱠᱟᱫᱼᱟ᱾ ᱦᱮᱸ? ᱪᱚᱥᱢᱟ ᱦᱚᱸ ᱩᱱᱟᱹᱜ ᱜᱟᱱ ᱫᱟᱢ᱾ ᱩᱱᱟᱹᱜ 2000, ᱟᱵᱚ ᱫᱚ ᱚᱱᱮ 30 ᱴᱟᱠᱟ, 40 ᱴᱟᱠᱟ ᱵᱟᱞᱟ ᱪᱚᱥᱢᱟ ᱵᱚᱱ ᱦᱚᱨᱚᱜᱮᱜᱼᱟ᱾ ᱱᱩᱭ ᱦᱟᱱᱮ 2000 ᱵᱟᱞᱟ ᱪᱚᱥᱢᱟ ᱜᱮ᱾ ᱟᱫᱚ ᱚᱱᱟ ᱪᱚᱥᱢᱟ ᱛᱮᱱᱟᱜ ᱨᱮ ᱤᱧ ᱫᱚ᱾ ᱟᱫᱚ ᱚᱱᱟ ᱛᱮᱞᱟᱝ ᱪᱤᱠᱟᱹᱭᱟ? ᱱᱚᱣᱟ ᱪᱚᱥᱢᱟ? ᱚᱱᱟ ᱛᱮᱢ ᱵᱮᱥᱚᱜᱼᱟ? ᱵᱟᱝᱟ, ᱵᱟᱝᱟ, ᱱᱚᱣᱟ ᱡᱟᱸᱜᱟᱢ ᱨᱟᱹᱯᱩᱫ ᱟᱠᱟᱱ ᱢᱟᱱᱮ ᱱᱩᱭ ᱫᱚ ᱵᱟᱹᱧ ᱪᱟᱞᱟᱣ ᱦᱚᱪᱚᱭᱟ᱾ ᱦᱟᱯᱮ᱾ ᱮᱨᱟ, ᱮᱨᱟ, ᱪᱤᱠᱟᱹᱭ ᱵᱤᱱ? ᱜᱟᱹᱰᱤ, ᱢᱟᱥᱮ᱾ ᱤᱱᱟᱹᱜ ᱫᱚᱧ ᱪᱟᱞᱟᱠ ᱜᱮᱭᱟ᱾ ᱱᱚᱣᱟ ᱪᱟᱹᱵᱤ ᱢᱟᱱᱮ ᱜᱟᱹᱰᱤ ᱵᱟᱝ ᱪᱟᱹᱞᱩᱜᱼᱟ, ᱵᱟᱲᱟᱭ? ᱦᱳᱭ, ᱤᱧ ᱵᱟᱲᱟᱭ ᱜᱤᱭᱟᱹᱧ, ᱚᱱᱟ ᱠᱷᱟᱹᱛᱤᱨ ᱱᱚᱣᱟᱧ ᱦᱟᱛᱟᱣ ᱠᱮᱜᱼᱟ᱾ ᱵᱟᱝᱟ, ᱵᱟᱝᱟ, ᱱᱚᱣᱟ ᱛᱤᱱ ᱵᱷᱳᱨ ᱤᱧ ᱟᱭᱳ ᱵᱟᱭ ᱵᱮᱥᱚᱜᱼᱟᱭ, ᱩᱱ ᱵᱷᱳᱨ ᱫᱚ ᱟᱢ ᱫᱚ ᱵᱟᱹᱧ ᱵᱟᱹᱜᱤᱭᱟ᱾ ᱵᱟᱝᱟ, ᱵᱟᱝᱟ, ᱱᱚᱝᱠᱟ ᱫᱚ ᱵᱟᱝᱟ, ᱟᱹᱵᱤᱱ ᱯᱚᱪᱷᱮ ᱦᱚᱸ ᱰᱟᱠᱛᱟᱨ ᱠᱷᱟᱱᱟᱧ ᱤᱫᱤ ᱵᱤᱱᱟ ᱚᱸᱰᱮ᱾ ᱮᱭ, ᱰᱟᱠᱛᱚᱨ ᱠᱷᱟᱱᱟ, ᱰᱟᱠᱛᱚᱨ ᱠᱷᱟᱱᱟ᱾ ᱟᱹᱞᱤᱧ ᱫᱚ ᱚᱲᱟᱜ ᱞᱤᱧ ᱥᱮᱱᱚᱜᱼᱟ, ᱚᱲᱟᱜ ᱨᱮ ᱰᱟᱠᱛᱚᱨ ᱟᱹᱜᱩ ᱠᱚᱢ᱾ ᱵᱟᱝᱟ, ᱮᱭᱟ᱾ ᱥᱟᱵᱮᱱ᱾ ᱮᱭᱟ, ᱵᱮᱨᱮᱫ ᱢᱮ, ᱠᱚᱥᱴᱚ ᱢᱚᱥᱴᱚ ᱛᱮ ᱵᱮᱨᱮᱫ ᱢᱮ᱾ ᱠᱚᱥᱴᱚ ᱢᱚᱥᱴᱚ ᱛᱮ ᱵᱮᱨᱮᱫ ᱢᱮ, ᱵᱮᱨᱮᱫ ᱢᱮ, ᱵᱮᱨᱮᱫ ᱢᱮ᱾ ᱪᱚᱞᱚ, ᱪᱚᱞᱚ ᱜᱟᱹᱰᱤ ᱴᱷᱮᱱ ᱪᱚᱞᱚ᱾ ᱪᱚᱞᱚ ᱜᱟᱹᱰᱤ ᱴᱷᱮᱱ᱾ ᱟᱢ ᱛᱤᱱ ᱵᱷᱳᱨ ᱵᱟᱢ ᱵᱮᱥᱮᱜᱼᱟ, ᱩᱱ ᱵᱷᱳᱨ ᱫᱚ ᱦᱟᱸᱜ ᱵᱟᱹᱧ ᱵᱟᱹᱜᱤᱭᱟᱢ ᱠᱟᱱᱟ᱾ ᱮᱭᱟ, ᱫᱩᱲᱩᱵ ᱢᱮ᱾ ᱱᱚᱰᱮ ᱫᱩᱲᱩᱵ ᱢᱮ, ᱜᱤᱛᱤᱡ ᱦᱟᱛᱟᱲᱚᱜ ᱢᱮ᱾ ᱜᱤᱛᱤᱡ ᱦᱟᱛᱟᱲ ᱢᱮ, ᱦᱤᱡᱩᱜ ᱟᱹᱧ ᱦᱟᱸᱜ ᱭᱟ᱾ ᱫᱩᱥᱨᱟᱧ ᱦᱤᱡᱩᱜᱼᱟ ᱦᱟᱸᱜ᱾ ᱜᱤᱛᱤᱡ ᱦᱟᱛᱟᱲ ᱢᱮ, ᱡᱟᱸᱜᱟ ᱠᱚ ᱵᱷᱤᱛᱤᱨ ᱵᱚᱞᱚᱭ ᱛᱟᱢ᱾ ᱪᱟᱹᱵᱤ ᱵᱟ? ᱪᱟᱹᱵᱤ ᱫᱚ ᱩᱱ ᱡᱚᱠᱷᱟᱡ ᱤᱧ ᱮᱢᱟᱢᱟ, ᱛᱤᱱ ᱡᱚᱠᱷᱟᱡ ᱤᱧ ᱟᱭᱳᱭ ᱵᱮᱥᱚᱜᱼᱟᱭ, ᱩᱱ ᱡᱚᱠᱷᱟᱡ ᱩᱛᱟᱹᱨ ᱪᱟᱹᱵᱤᱧ ᱮᱢᱟᱢᱟ᱾ ᱟᱢ ᱫᱚ ᱤᱱᱟᱹᱜ ᱫᱤᱱ ᱫᱚ ᱟᱞᱮ ᱚᱲᱟᱜ ᱨᱤᱧ ᱫᱚᱦᱚ ᱮᱭ, ᱡᱚᱢᱟᱜ ᱠᱚᱫᱚ ᱵᱤᱱ ᱤᱢᱟᱹᱧᱟ ᱥᱮ ᱵᱟᱝ ᱟᱹᱵᱤᱱ ᱫᱚ? ᱦᱮᱸ? ᱡᱚᱢᱟᱜ᱾ ᱡᱚᱢᱟᱜ? ᱦᱳᱭ᱾ ᱧᱮᱞᱟᱢ, ᱱᱚᱣᱟ ᱛᱮᱜᱮᱧ ᱠᱩᱴᱟᱹᱢ ᱜᱚᱫ ᱠᱟᱢᱟ᱾ ᱡᱚᱢᱟᱜ, ᱦᱮᱸ? ᱡᱚᱢᱟᱜ ᱯᱟᱨᱟ, ᱦᱮᱡ ᱥᱚᱝ ᱛᱚᱨᱟ ᱞᱤᱧ ᱮᱢᱟᱜ ᱢᱮᱭᱟ ᱯᱟᱨᱟ, ᱟᱢ ᱯᱟᱨᱟᱢ ᱞᱟᱹᱭ ᱠᱮᱜᱼᱟ, ᱨᱮᱸᱜᱮᱡ ᱚᱲᱟᱜ ᱨᱮ ᱵᱟᱹᱧ ᱡᱚᱢᱟ? ᱦᱮᱸ? ᱵᱟᱥᱠᱮ ᱫᱟᱠᱟ ᱞᱤᱧ ᱮᱢᱟᱜ ᱢᱮ ᱛᱟᱦᱮᱸᱜᱼᱟ, ᱟᱢᱮᱢ ᱞᱟᱹᱭᱮᱜᱼᱟ᱾ ᱵᱟᱝ, ᱵᱟᱥᱠᱮ ᱫᱟᱠᱟ ᱠᱚᱫᱚ ᱵᱟᱹᱧ ᱡᱚᱢᱟ ᱤᱧ ᱫᱚ᱾ ᱟᱹᱞᱤᱧ ᱪᱮᱫ ᱦᱳᱴᱮᱞ ᱠᱷᱚᱡ ᱞᱤᱧ ᱢᱚᱜᱟᱣᱟᱢᱟ? ᱟᱹᱞᱤᱧ ᱫᱚ ᱦᱳᱴᱮᱞ ᱢᱚᱜᱟᱣ ᱵᱟᱞᱟ ᱞᱮ ᱡᱚᱢᱮᱜᱼᱟ ᱟᱞᱮ ᱫᱚ ᱵᱟ᱾ ᱤᱧ ᱫᱚ ᱚᱱᱟ ᱵᱟᱥᱠᱮ ᱫᱟᱠᱟ ᱠᱚᱫᱚ ᱵᱟᱹᱧ ᱡᱚᱢ ᱟᱠᱟᱫ ᱛᱤᱥ ᱦᱚᱸ᱾ ᱵᱟᱢ ᱡᱚᱢ ᱠᱟᱜ ᱠᱷᱟᱱ ᱫᱚ ᱪᱤᱠᱟᱹ? ᱟᱨ ᱯᱟᱨᱟ ᱤᱧ ᱟᱭᱳ ᱠᱟᱴᱠᱚᱢᱮ ᱨᱤᱫᱟᱜ ᱢᱮᱭᱟᱭ, ᱚᱱᱟ ᱦᱚᱸ ᱵᱟᱢ ᱠᱩᱥᱤᱭᱟᱜᱼᱟ? ᱤᱧ ᱫᱚ ᱚᱱᱟ ᱠᱚᱫᱚ ᱵᱟᱹᱧ ᱡᱚᱢᱟ᱾ ᱵᱟᱢ ᱡᱚᱢᱟ? ᱵᱟᱹᱧ ᱡᱚᱢᱟ ᱚᱱᱟ ᱠᱚᱫᱚ᱾ ᱟᱫᱚ ᱵᱤᱴᱤ, ᱪᱮᱫ ᱞᱤᱧ ᱟᱹᱜᱩᱣᱟᱢ ᱠᱷᱟᱱᱮᱢ ᱡᱚᱢᱟ? ᱤᱧ ᱫᱚ ᱚᱱᱟ ᱯᱤᱡᱟ ᱠᱚᱧ ᱡᱚᱢᱟ᱾ ᱪᱮᱫ ᱵᱟᱹᱵᱩᱭ ᱞᱟᱹᱭ ᱠᱮᱜᱼᱟ, ᱵᱷᱮᱡᱟ? ᱵᱟᱝᱟ, ᱵᱷᱮᱡᱟ ᱫᱚ ᱵᱟᱝᱟ᱾ ᱯᱤᱡᱟ, ᱯᱤᱡᱟ᱾ ᱚᱱᱟ ᱟᱸᱡᱚᱢ ᱵᱟᱲᱟ ᱠᱟᱜ ᱠᱚᱣᱟ᱾ ᱯᱤᱡᱟ, ᱚᱱᱟ ᱟᱠᱚ ᱫᱚ ᱚᱱᱟ ᱠᱤᱥᱟᱹᱬ ᱦᱚᱲ ᱠᱚ ᱡᱚᱢᱟ᱾ ᱚ ᱦᱚᱸ, ᱠᱤᱥᱟᱹᱬ ᱦᱚᱲ ᱫᱚ ᱚᱱᱠᱟᱱᱟᱜ ᱯᱤᱡᱟ ᱠᱚᱠᱚ ᱡᱚᱢᱟ᱾ ᱦᱳᱭ, ᱚᱱᱟ ᱡᱟ, ᱚᱱᱟ ᱫᱚ ᱱᱚᱛᱮ ᱨᱮ ᱵᱟᱝ ᱧᱟᱢᱚᱜᱼᱟ᱾ ᱟᱢ ᱵᱟᱥᱠᱮ ᱫᱟᱠᱟ, ᱠᱟᱴᱠᱚᱢ ᱨᱤᱫ, ᱟᱢᱲᱟ ᱨᱟᱥᱮ, ᱜᱚᱜᱷᱟ ᱩᱛᱩ, ᱱᱚᱣᱟ ᱠᱚᱢ ᱠᱩᱥᱤᱭᱟᱜ ᱠᱷᱟᱱ ᱡᱚᱢ ᱢᱮ, ᱟᱨ ᱵᱟᱝᱠᱷᱟᱱ ᱫᱚ ᱨᱮᱸᱜᱮᱡ ᱛᱮ ᱛᱟᱦᱮᱸ ᱠᱚᱜ ᱢᱮ᱾ ᱛᱤᱥᱚᱜ ᱨᱮᱸᱜᱮᱡ ᱨᱮᱸᱜᱮᱡ ᱛᱮᱢ ᱜᱩᱡᱩᱜᱼᱟ, ᱤᱧ ᱫᱚ ᱚᱱᱟ ᱜᱟᱰᱟ ᱜᱷᱟᱴ ᱥᱮᱫ ᱨᱤᱧ ᱪᱟᱯᱟᱫ ᱜᱤᱰᱤ ᱦᱚᱴᱚ ᱠᱟᱢᱟ᱾ ᱦᱳᱭ ᱥᱮ? ᱤᱧ ᱫᱚ ᱚᱱᱟ ᱠᱚᱫᱚ ᱵᱟᱹᱧ ᱡᱚᱢᱟ᱾ ᱟᱫᱚ? ᱤᱧ ᱫᱚ ᱚᱱᱟ ᱨᱮᱸᱜᱮᱡ ᱛᱮ ᱪᱮᱫ ᱞᱮᱠᱟ ᱵᱩᱡᱷᱟᱹᱜ ᱠᱟᱱᱟ ᱞᱟᱡ ᱠᱚ, ᱵᱟᱲᱟᱭ ᱵᱤᱱ ᱥᱮ? ᱨᱮᱸᱜᱮᱡ ᱛᱮ? ᱟᱫᱚ? ᱢᱟᱹᱴᱷᱩᱜ ᱢᱮ᱾ ᱦᱮᱸ᱾ ᱤᱧ ᱫᱚ ᱚᱱᱟ ᱪᱮᱫ ᱠᱟ ᱥᱟᱹᱲᱤᱧ ᱟᱹᱜᱩᱣᱟᱜ ᱢᱮᱭᱟ ᱤᱧ ᱭᱟ, ᱚᱱᱟ ᱦᱚᱸ ᱥᱚ ᱠᱮᱫ ᱢᱮᱭᱟ, ᱞᱟᱹᱭᱮᱜᱼᱟ, ᱩᱰᱤ ᱰᱷᱟᱱ ᱰᱷᱟᱱ ᱥᱚ ᱠᱟᱱᱟᱢ, ᱪᱟᱯᱟᱫ ᱜᱤᱰᱤ ᱠᱮᱜᱼᱟ᱾ ᱤᱧ ᱫᱚ ᱵᱟᱹᱧ ᱚᱵᱷᱭᱟᱥ ᱟᱠᱟᱱᱟ ᱚᱱᱟ ᱥᱟᱹᱲᱤ ᱠᱚ ᱵᱟᱸᱫᱮ ᱠᱚᱫᱚ᱾ ᱱᱤᱭᱟᱹ ᱢᱤᱫᱴᱟᱝ ᱛᱮᱜᱮ ᱛᱟᱦᱮᱸ ᱠᱚᱜ ᱢᱮ, ᱡᱚᱠᱷᱚᱱ ᱦᱟᱸᱜ ᱴᱟᱺᱰᱤ ᱡᱚᱝ ᱩᱥᱩᱨ ᱢᱮᱭᱟ, ᱱᱚᱣᱟ ᱨᱮᱜᱮ ᱤᱡ ᱜᱚᱫ ᱠᱟᱜ ᱢᱮ᱾ ᱢᱟᱹᱴᱷᱩᱜ ᱟᱢ ᱩᱱ ᱡᱚᱠᱷᱚᱱ᱾ ᱪᱮᱫᱟᱜ ᱵᱤᱱ ᱱᱚᱝᱠᱟ ᱵᱤᱱ ᱦᱚᱭᱨᱟᱱᱤᱧ ᱠᱟᱱᱟ ᱤᱧ ᱫᱚ? ᱟᱭᱳ, ᱤᱧ ᱫᱚ ᱱᱚᱣᱟ ᱢᱟᱨᱟᱝ ᱱᱚᱜᱼᱚ ᱱᱟ ᱵᱮᱰ ᱧᱚᱜ ᱞᱮᱱᱟ, ᱥᱤᱫᱷᱟᱹᱭᱮᱱᱟ, ᱦᱮᱸ, ᱤᱧ ᱥᱮᱱᱚᱜ ᱠᱟᱱᱟ᱾ ᱦᱳᱭ ᱱᱟ? ᱟᱪᱪᱷᱟ᱾ ᱦᱮᱸ, ᱵᱟᱹᱫᱽ ᱥᱮᱱ ᱤᱧ ᱥᱮᱱᱚᱜ ᱠᱟᱱᱟ᱾ ᱚᱠᱟᱛᱮᱢ ᱪᱟᱞᱟᱜ ᱞᱟᱹᱜᱤᱫ? ᱦᱮᱸ? ᱚᱠᱟᱛᱮᱢ ᱪᱟᱞᱟᱜᱼᱟ, ᱚᱠᱟᱛᱮ? ᱵᱟᱹᱫᱽ ᱥᱮᱱ ᱤᱧ ᱥᱮᱱᱚᱜ᱾ ᱟᱫᱚ ᱤᱧ ᱡᱚᱢᱟᱜ ᱚᱠᱚᱭ ᱟᱹᱜᱩᱣᱟᱹᱧᱟ ᱤᱧ ᱫᱚ? ᱡᱚᱢᱟᱜ ᱫᱚ ᱢᱟᱴᱷᱮ ᱚᱱᱟ ᱠᱷᱚᱛ ᱤᱧ ᱤᱫᱤ ᱦᱚᱴᱚ ᱠᱟᱜᱼᱟ ᱠᱟᱹᱴᱤᱡ᱾ ᱫᱟᱠᱟ ᱢᱮᱱᱟᱜ ᱟᱠᱟᱫ ᱟᱨ ᱥᱩᱠᱟᱹᱧ ᱪᱩᱴᱱᱤ ᱠᱟᱜ ᱠᱚᱣᱟ᱾ ᱥᱩᱠᱟᱹ ᱪᱩᱴᱱᱤᱢ ᱡᱚᱢᱟ? ᱚᱱᱟ ᱥᱩᱠᱟᱹ ᱪᱩᱴᱱᱤ ᱠᱚᱫᱚ ᱤᱧ ᱫᱚ ᱟᱹᱲᱤᱥ ᱜᱮ ᱥᱚᱣᱟ᱾ ᱤᱧ ᱠᱷᱚᱛ ᱤᱧ ᱤᱫᱤ ᱦᱚᱴᱚ ᱠᱟᱜ ᱜᱮ, ᱦᱮᱸ? ᱥᱩᱠᱟᱹ ᱪᱩᱴᱱᱤ ᱟᱹᱲᱤᱥ ᱜᱮ ᱥᱚᱭᱮ ᱠᱟᱱᱟ, ᱛᱟᱦᱮᱱᱟ, ᱦᱮᱸ? ᱟᱨ ᱵᱟᱠᱷᱟᱡ ᱫᱚ ᱢᱩᱪᱟᱹᱫ ᱨᱮ ᱪᱮᱫ ᱞᱟᱝ ᱪᱤᱠᱟᱹᱭᱟ ᱢᱟᱥᱮ? ᱦᱮᱸ? ᱪᱮᱫ? ᱞᱟᱝ, ᱦᱟᱹᱠᱩ ᱠᱟᱹᱴᱤᱡ ᱤᱧ ᱥᱟᱵ ᱟᱹᱜᱩ ᱠᱚᱣᱟ, ᱩᱱᱠᱩᱧ ᱞᱟᱫ ᱟᱠᱚ᱾ ᱞᱟᱫ? ᱦᱳᱭ᱾ ᱞᱟᱫ ᱠᱚᱫᱚ ᱵᱟᱹᱧ ᱡᱚᱢᱟ ᱤᱧ ᱫᱚ᱾ ᱞᱟᱫ ᱦᱚᱸ ᱵᱟᱝ? ᱵᱟᱝᱟ᱾ ᱟᱪᱪᱷᱟ, ᱦᱟᱹᱠᱩ ᱦᱚᱸ ᱵᱟᱭ ᱡᱚᱢᱟ᱾ ᱟᱪᱪᱷᱟ, ᱡᱤᱞ ᱨᱟᱯᱟᱜ? ᱡᱤᱞ ᱨᱟᱯᱟᱜ? Oh, no! ᱡᱤᱞ ᱠᱚ ᱨᱟᱯᱟᱜᱟ? ᱵᱟᱠᱚ ᱨᱟᱯᱟᱜᱟ? ᱦᱳᱭ ᱵᱤᱴᱤ, ᱟᱹᱞᱤᱧ ᱫᱚ ᱨᱟᱯᱟᱜ ᱠᱟᱛᱮ ᱦᱚᱸᱞᱤᱧ ᱨᱟᱯᱟᱜ ᱜᱮᱞᱤᱧ ᱡᱚᱢ᱾ ᱚᱱᱟ ᱥᱩᱱᱩᱢ ᱦᱚᱸ ᱵᱟᱝ ᱞᱟᱜᱟᱜᱼᱟ, ᱵᱩᱞᱩᱝ ᱦᱚᱸ ᱵᱟᱝᱟ, ᱢᱟᱹᱨᱤᱪ ᱦᱚᱸ ᱵᱟᱝ᱾ ᱰᱟᱭᱨᱮᱠᱴ ᱨᱟᱯᱟᱜ ᱟᱨ ᱡᱚᱢ᱾ ᱪᱷᱤ, ᱪᱷᱤ, ᱱᱚᱜᱼᱚ ᱱᱚᱝᱠᱟᱱᱟᱜ ᱯᱮ ᱡᱚᱢᱮᱜᱼᱟ, ᱤᱧ ᱫᱚ ᱚᱱᱟ ᱦᱚᱸ ᱵᱟᱝ᱾ ᱪᱮᱫᱟᱜ ᱯᱮ ᱟᱹᱜᱩ ᱠᱤᱫᱤᱧᱟ ᱢᱟᱥᱮ? ᱪᱮᱫᱟᱜ, ᱦᱮᱸ? ᱪᱮᱞᱮ ᱵᱮᱥ ᱩᱛᱟᱹᱨ ᱮᱱ ᱛᱮ? ᱤᱧ ᱢᱟ ᱵᱟᱝᱟ᱾ ᱟᱹᱣᱨᱤ ᱵᱮᱥᱚᱜᱼᱟᱭ᱾ ᱵᱮᱥᱮᱱ ᱯᱚᱨᱮᱧ ᱟᱲᱟᱜ ᱢᱮᱭᱟ, ᱠᱟᱹᱴᱷᱤ ᱵᱟᱠᱷᱟᱡ ᱵᱟᱹᱧ ᱮᱢᱟᱢᱟ᱾ ᱫᱩᱥᱮ, ᱫᱩᱥᱮ, 200 ᱴᱟᱠᱟ ᱨᱮᱱᱟᱜ ᱚᱱᱟ ᱦᱳᱴᱮᱞ ᱠᱷᱚᱱ ᱟᱹᱜᱩᱣᱟᱹᱧ ᱢᱮ᱾ ᱦᱳᱴᱮᱞ, ᱟᱢ ᱪᱟᱠᱚᱨ ᱨᱚᱦᱚᱲ ᱫᱟᱠᱟ᱾ ᱫᱟᱞ ᱩᱛᱟᱹᱨᱤᱧᱟ, ᱢᱤᱫ ᱫᱷᱟᱣ ᱜᱟᱱ ᱫᱟᱞ ᱩᱛᱟᱹᱨ᱾ ᱵᱟᱝᱟ ᱵᱟᱹᱵᱩ᱾ ᱦᱮᱸ? ᱵᱚᱦᱚᱜ ᱠᱚᱧ ᱯᱚᱥᱟᱜ ᱛᱟᱭᱟ ᱦᱟᱸᱜ, ᱵᱩᱡᱷᱟᱹᱣ? ᱨᱟᱹᱜᱤ ᱪᱟᱵᱟ᱾ ᱮ ᱵᱤᱴᱤ, ᱟᱢ ᱫᱩᱲᱩᱵ ᱦᱟᱛᱟᱲᱚᱜ ᱢᱮ, ᱤᱧ ᱵᱟᱥᱠᱮ ᱫᱟᱠᱟᱧ ᱟᱹᱜᱩ ᱠᱩᱲᱤ ᱛᱤᱧ ᱠᱩᱴᱟᱹᱢ ᱢᱮᱭᱟ, ᱩᱱᱤ ᱮᱢᱟᱭ ᱢᱮ᱾ ᱵᱟᱥᱠᱮ ᱫᱟᱠᱟ ᱡᱚᱢ ᱠᱷᱟᱱᱮ ᱡᱚᱢᱟᱭ, ᱥᱩᱨᱟᱭ ᱢᱮ᱾ ᱤᱧᱤᱧ ᱥᱮᱱᱚᱜ ᱠᱟᱱᱟ ᱵᱟᱹᱫᱽ ᱥᱮᱫ᱾ ᱵᱟᱥᱠᱮ ᱫᱟᱠᱟ ᱠᱚᱫᱚ ᱵᱟᱹᱧ ᱡᱚᱢᱟ᱾ ᱦᱮᱸ, ᱢᱟ ᱴᱷᱩᱜ ᱢᱮ᱾ ᱤᱧ ᱫᱚ ᱚᱱᱟ ᱠᱷᱚᱛᱤᱧ ᱤᱫᱤ ᱦᱚᱴᱚ ᱠᱟᱜᱼᱟ᱾ ᱮ, ᱮ, ᱚᱠᱟᱛᱮᱢ ᱪᱟᱞᱟᱜ ᱠᱟᱱᱟ? ᱟᱢ ᱠᱩᱲᱤ ᱜᱤᱫᱽᱨᱟᱹ ᱵᱟᱢ ᱡᱚᱢᱟᱢ ᱞᱟᱹᱭ ᱠᱮᱜᱼᱟ ᱵᱟ? ᱨᱮᱸᱜᱮᱡ ᱨᱮᱫᱚ ᱵᱤᱴᱤ ᱪᱤᱞᱤ ᱦᱚᱸ ᱵᱟᱠᱚ ᱵᱟᱛᱟᱣᱟ᱾ ᱚᱱᱟ ᱵᱟᱥᱠᱮ ᱫᱟᱠᱟ ᱠᱚᱠᱚ ᱞᱟᱯᱮᱫ ᱪᱟᱵᱟᱭᱟ, ᱡᱟᱦᱟᱸ ᱞᱮᱠᱟ ᱟᱢ ᱠᱷᱟᱫ ᱵᱟᱫᱮᱢ ᱞᱟᱯᱮᱫ ᱠᱮᱜᱼᱟ᱾ ᱮ ᱵᱩᱰᱷᱤ, ᱦᱮᱸ? ᱵᱩᱰᱷᱤ, ᱵᱟᱛᱷᱨᱩᱢ ᱠᱚᱫᱚ ᱢᱮᱱᱟᱜᱼᱟ ᱥᱮ ᱵᱟᱝᱟ? ᱪᱮᱫ ᱵᱟᱛᱷᱨᱩᱢ? ᱵᱟᱛᱷᱨᱩᱢ ᱵᱟᱢ ᱵᱩᱡᱷᱟᱹᱣᱮᱫ, ᱯᱟᱹᱭᱠᱷᱟᱱᱟ᱾ ᱯᱟᱹᱭᱠᱷᱟᱱᱟ? ᱦᱳᱭ᱾ ᱟᱪᱪᱷᱟ, ᱟᱪᱪᱷᱟ᱾ ᱮ ᱵᱤᱴᱤ, ᱯᱟᱹᱭᱠᱷᱟᱱᱟ ᱫᱚ ᱚᱱᱟ ᱥᱚᱨᱠᱟᱨ ᱯᱟᱹᱭᱠᱷᱟᱱᱟ ᱦᱮᱡ ᱞᱮᱱ ᱛᱟᱞᱮᱭᱟ᱾ ᱚᱱᱟ ᱨᱮᱢᱟ ᱥᱟᱦᱟᱱᱤᱧ ᱴᱩᱥᱟᱹᱣ ᱯᱮᱨᱮᱡ ᱟᱠᱟᱫᱟ᱾ ᱪᱷᱤ, ᱪᱷᱤ, ᱚᱠᱟ ᱨᱮᱯᱮ ᱤᱡᱤᱭᱟ ᱟᱯᱮ ᱫᱚ? ᱚᱱᱟ ᱯᱩᱲᱤᱭᱟᱹ ᱥᱮᱱ, ᱰᱟᱹᱦᱤ ᱥᱮᱱ, ᱚᱱᱟ ᱵᱟᱹᱫᱽ ᱫᱷᱟᱨᱮ ᱠᱚ ᱥᱮᱱ᱾ ᱚᱸᱰᱮ ᱦᱚᱲ ᱠᱚᱠᱚ ᱛᱟᱦᱮᱸ ᱠᱚᱜᱼᱟ᱾ ᱦᱚᱲ ᱠᱚᱠᱚ ᱛᱟᱦᱮᱸ ᱠᱚᱜ ᱨᱮᱦᱚᱸ ᱚᱱᱠᱟ ᱜᱮᱞᱮ ᱤᱡᱮᱫ ᱛᱮᱞᱮ ᱦᱤᱡᱩᱜ ᱠᱟᱱᱟ᱾ ᱫᱩ ᱪᱟᱞᱟᱜ ᱢᱮ ᱚᱱᱛᱮ᱾ ᱞᱟᱡ ᱠᱚᱢᱟ ᱜᱚᱲᱵᱚᱲᱤᱧ ᱵᱩᱡᱷᱟᱹᱣ ᱠᱮᱜᱼᱟ, ᱟᱨ ᱱᱤᱛ ᱱᱩᱭ ᱵᱩᱰᱷᱤ ᱦᱚᱸ ᱯᱟᱹᱭᱠᱷᱟᱱᱟ ᱦᱚᱸ ᱦᱟᱱᱮ ᱪᱮᱫ ᱠᱚᱭ ᱴᱩᱥᱟᱹᱣ᱾ ᱮᱭ, ᱪᱮᱫ ᱮᱢ ᱯᱟᱱᱛᱮᱭᱮᱜᱼᱟ ᱱᱚᱰᱮ? ᱟᱹᱵᱤᱱ ᱫᱚ ᱚᱠᱟ ᱛᱮᱵᱤᱱ ᱪᱟᱞᱟᱣ ᱞᱮᱱᱟ ᱢᱟᱥᱮ? ᱡᱷᱟᱲᱟ, ᱚᱠᱟ ᱥᱮᱱ ᱠᱚ ᱪᱟᱞᱟᱜᱼᱟ ᱡᱷᱟᱲᱟ? ᱜᱟᱰᱟ? ᱦᱟᱱᱮ ᱦᱟᱱᱛᱮ ᱨᱮ ᱦᱮᱱᱟᱜᱼᱟ, ᱵᱟᱹᱫᱽ ᱦᱟᱱᱟ ᱯᱟᱥᱴᱟ ᱨᱮ᱾ ᱜᱟᱰᱟ ᱫᱚ ᱵᱟᱝᱟ᱾ ᱦᱮᱸ? ᱢᱟᱱᱮ ᱡᱷᱟᱲᱟ ᱤᱡ ᱡᱚᱝ, ᱤᱡ ᱡᱚᱝ᱾ ᱚᱦᱚ, ᱤᱡ ᱡᱚᱝ᱾ ᱚᱱᱟ ᱠᱟᱛᱷᱟ ᱵᱟᱢ ᱞᱟᱹᱭ ᱠᱟᱜᱼᱟ, ᱤᱡ ᱡᱚᱝ᱾ ᱚᱱᱟ ᱪᱮᱫ? ᱚᱦᱚ, ᱤᱡ ᱡᱚᱝ᱾ ᱟᱢ ᱢᱟ ᱵᱟᱢ ᱡᱚᱢ ᱠᱟᱜᱼᱟ, ᱪᱤᱠᱟᱹᱛᱮ ᱤᱡ ᱵᱮᱱᱟᱣᱮᱱ ᱛᱟᱢᱟ? ᱩᱱᱤ ᱵᱩᱰᱷᱤ ᱩᱱᱤ ᱵᱟᱥᱠᱮ ᱫᱟᱠᱟᱭ ᱮᱢᱟᱫ ᱫᱤᱧᱟ, ᱚᱱᱟ ᱡᱚᱢ ᱛᱮᱜᱮ ᱜᱚᱲᱵᱚᱲ ᱮᱱ ᱪᱟᱞᱟᱜ ᱠᱟᱱᱟ᱾ ᱟᱪᱪᱷᱟ, ᱟᱪᱪᱷᱟ᱾ ᱟᱪᱪᱷᱟ, ᱪᱚᱥᱮ ᱤᱫᱤ ᱜᱚᱫᱤᱧ ᱢᱮ ᱚᱠᱟ ᱥᱮᱫ᱾ ᱟᱹᱰᱤ ᱢᱚᱡᱟ ᱨᱮᱱᱟᱜ ᱠᱟᱛᱷᱟ᱾ ᱟᱢ ᱢᱟ ᱵᱟᱢ ᱡᱚᱢᱟᱢ ᱞᱟᱹᱭᱮᱫ ᱛᱟᱦᱮᱸᱫ᱾ ᱱᱤᱛᱚᱜ ᱨᱮᱸᱜᱮᱡ ᱨᱮᱢ ᱡᱚᱢ ᱠᱮᱜᱼᱟ ᱥᱮ ᱟᱢᱮᱢ ᱞᱟᱹᱭᱮᱜᱼᱟ ᱵᱟᱹᱧ ᱡᱚᱢᱟ? ᱨᱮᱸᱜᱮᱡ ᱨᱮᱫᱚ ᱡᱷᱚᱛᱚᱱᱟᱜ ᱡᱤᱣᱤ ᱵᱟᱧᱪᱟᱣ ᱞᱟᱹᱜᱤᱫ ᱤᱧ ᱡᱚᱢᱟ ᱱᱟ ᱠᱟᱹᱴᱤᱡ ᱪᱩᱞᱩᱝ᱾ ᱴᱷᱤᱠ ᱜᱮᱭᱟ, ᱴᱷᱤᱠ ᱜᱮᱭᱟ, ᱤᱫᱤᱭᱮᱫ ᱢᱮᱭᱟ, ᱦᱩᱭᱱᱟ, ᱟᱞᱚᱢ ᱴᱮᱱᱥᱚᱱᱟ᱾ ᱫᱮᱞᱟ, ᱤᱧ ᱥᱟᱞᱟᱜ ᱫᱮᱞᱟ, ᱥᱤᱨᱤᱭᱟᱥ ᱪᱟᱵᱟ ᱟᱠᱟᱱᱟᱹᱧ᱾ ᱫᱮᱞᱟ᱾ ᱪᱚᱞᱚ᱾ ᱦᱚᱸ, ᱱᱚᱸᱰᱮ ᱞᱟᱛᱟᱨ ᱜᱮ ᱦᱩᱭᱱᱟ᱾ ᱱᱚᱰᱮ? ᱱᱚᱜᱼᱚᱭ ᱫᱚ, ᱱᱚᱜᱼᱚᱭ ᱱᱚᱸᱰᱮ ᱨᱚᱦᱚᱲ ᱜᱮᱫᱚ ᱵᱟᱢ ᱴᱷᱤᱠᱟᱹᱭᱟ᱾ ᱱᱚᱰᱮ? ᱦᱳᱭ, ᱱᱚᱸᱰᱮ ᱫᱩᱲᱩᱵ ᱢᱮ, ᱫᱩᱲᱩᱵ ᱢᱮ᱾ ᱦᱚᱲ ᱠᱚ, ᱫᱩᱲᱩᱵ ᱢᱮ᱾ ᱦᱚᱲ ᱠᱚ ᱠᱚᱭᱚᱜ ᱠᱟᱜ ᱫᱚ᱾ ᱦᱚᱲ ᱠᱚ ᱠᱚᱭᱚᱜ ᱠᱟᱜᱼᱟ᱾ ᱩᱠᱩᱨᱤᱡ ᱠᱚ ᱚᱠᱟᱨᱮ? ᱩᱱᱠᱩ ᱠᱚᱭᱚᱜ ᱠᱟᱜ ᱠᱚ᱾ ᱩᱱᱠᱩ ᱫᱚ ᱱᱚᱛᱮ ᱫᱚ ᱚᱱᱠᱟ ᱜᱮ, ᱥᱟᱺᱜᱤᱧ ᱵᱟᱞᱟ ᱫᱚᱠᱚ ᱠᱚᱭᱚᱜ ᱜᱮᱭᱟ, ᱮᱱᱛᱮ ᱨᱮᱦᱚᱸ ᱟᱲᱮ ᱞᱟᱛᱟᱨ ᱠᱚᱨᱮ ᱜᱮ ᱫᱩᱲᱩᱵ ᱦᱩᱭᱩᱜᱼᱟ᱾ ᱪᱷᱤ, ᱪᱷᱤ᱾ ᱟᱫᱚ ᱪᱚ, ᱟᱫᱚ ᱚᱠᱟᱨᱮ ᱟᱫᱚ ᱤᱭᱟᱹ ᱥᱟᱱᱟᱭᱮᱫ ᱢᱮᱭᱟ, ᱴᱟᱺᱰᱤ ᱥᱟᱱᱟᱭᱮᱫ ᱢᱮᱭᱟ? ᱯᱟᱭᱠᱷᱟᱱᱟ᱾ ᱯᱟᱭᱠᱷᱟᱱᱟ? ᱟᱫᱚ? ᱦᱮᱸ? ᱯᱟᱭᱠᱷᱟᱱᱟ ᱨᱮ ᱟᱹᱰᱤ ᱪᱚᱨᱚᱠ ᱫᱩᱲᱩᱵ ᱠᱚᱜ ᱟᱢ᱾ ᱫᱩᱲᱩᱵ ᱠᱟᱛᱮᱫ ᱟᱨᱟᱢ ᱥᱮ, ᱟᱯᱮ ᱢᱟ ᱪᱤᱭᱟᱹᱨ ᱞᱮᱠᱟ ᱱᱚᱝᱠᱟ ᱯᱮ ᱫᱩᱲᱩᱵ ᱠᱚᱜ ᱛᱮ, ᱠᱚᱢ ᱟᱫᱚ᱾ ᱡᱟᱹᱥᱛᱤ ᱟᱞᱚᱢ ᱨᱚᱲᱟ᱾ ᱚᱱᱟ ᱠᱚᱫᱚ ᱵᱟᱹᱱᱩᱜᱼᱟ ᱱᱚᱰᱮ, ᱱᱚᱰᱮ ᱤᱡ ᱠᱟᱹᱱᱟᱹᱧ ᱢᱮ, ᱵᱟᱠᱷᱟᱡ ᱫᱚ ᱵᱟᱝᱟ᱾ ᱞᱚᱜᱚᱱ, ᱞᱚᱜᱚᱱ, ᱱᱚᱰᱮᱧ ᱦᱚᱨᱦᱚ ᱠᱟᱜ ᱢᱮᱭᱟ ᱢᱮᱛᱟ᱾ ᱫᱩᱲᱩᱵ ᱟᱠᱟᱱ ᱫᱚ᱾ ᱮᱠᱞᱟ ᱚᱲᱟᱜ᱾ ᱪᱟᱞᱟᱜ ᱢᱮ ᱚᱱᱛᱮ ᱵᱟᱠᱷᱟᱱ᱾ ᱦᱮᱸ? ᱪᱟᱞᱟᱜ ᱢᱮ᱾ ᱵᱟᱝᱟ, ᱢᱮ᱾ ᱥᱤᱨᱤᱭᱟᱥ ᱪᱟᱵᱟ ᱠᱟᱱᱟ᱾ ᱥᱤᱨᱤᱭᱟᱥ ᱮᱢ, ᱤᱭᱟᱹ, ᱴᱟᱺᱰᱤ ᱞᱟᱹᱜᱤᱫ ᱟᱛᱚ? ᱟᱫᱚ? ᱟᱪᱪᱷᱟ, ᱴᱷᱤᱠ ᱜᱮᱭᱟ᱾ ᱴᱷᱤᱠ ᱜᱮᱭᱟ, ᱢᱟ᱾ ᱵᱟᱯᱟᱨᱮ, ᱵᱟᱯᱟᱨᱮ, ᱵᱟᱹᱧ ᱧᱮᱞᱟᱱ ᱛᱟᱦᱮᱸᱜᱼᱟ᱾ ᱱᱚᱝᱠᱟᱱ ᱠᱩᱲᱤ ᱫᱚ ᱵᱟᱹᱧ ᱧᱮᱞᱟᱱ ᱛᱟᱦᱮᱸᱜᱼᱟ᱾ ᱯᱷᱟᱥᱴ ᱴᱟᱭᱤᱢ ᱵᱟᱠᱷᱨᱟᱧ ᱧᱮᱞ ᱡᱚᱝᱟᱜ ᱠᱟᱱᱟ᱾ ᱠᱷᱟᱹᱞᱤ ᱢᱚᱱᱤᱪᱮ ᱫᱷᱳᱠᱟ ᱜᱚᱫᱮᱭᱟᱢ᱾ ᱵᱟᱯᱟᱨᱮ, ᱵᱟᱹᱜᱤ ᱦᱚᱲ ᱫᱚ ᱵᱟᱝ ᱠᱟᱹᱱᱟᱹᱧ᱾ ᱚᱠᱟ ᱞᱮᱠᱟᱢ ᱵᱷᱟᱹᱵᱤ ᱠᱟᱜ? ᱮᱭ, ᱴᱟᱺᱰᱤ ᱦᱩᱭ ᱠᱮᱜ, ᱚᱠᱟᱨᱤᱧ ᱟᱹᱨᱩᱵᱚᱜᱼᱟ? ᱴᱟᱺᱰᱤ ᱦᱩᱭ ᱠᱮᱜᱼᱟᱢ? ᱦᱳᱭ᱾ ᱦᱮᱸ? ᱦᱳᱭ᱾ ᱱᱟᱯᱟᱭ ᱟᱠᱟᱱᱟ, ᱚᱠᱟ ᱞᱮᱠᱟ ᱦᱟᱸᱜ ᱮᱢ ᱴᱟᱺᱰᱤ ᱠᱟᱜ ᱤᱧ ᱴᱷᱤᱠᱟᱹ ᱫᱟᱲᱮᱭᱟᱜ ᱠᱟᱱᱟ᱾ ᱡᱟᱦᱟᱸ ᱞᱮᱠᱟ ᱜᱮ ᱟᱢ ᱞᱟᱹᱭ ᱢᱮ ᱥᱮ᱾ ᱟᱹᱨᱩᱵ ᱟᱜᱮ ᱯᱟᱭᱤᱯ ᱫᱟᱜ ᱫᱚᱨᱠᱟᱨ᱾ ᱵᱟ, ᱯᱟᱭᱤᱯ, ᱯᱷᱤᱪᱠᱟᱹᱨ, ᱟᱯᱮ ᱢᱟ ᱯᱷᱤᱪᱠᱟᱹᱨ ᱫᱟᱜ ᱠᱟᱛᱮ᱾ ᱦᱳᱭ, ᱴᱮᱯ ᱫᱟᱜ᱾ ᱴᱮᱯ ᱫᱟᱜ᱾ ᱦᱳᱭ᱾ ᱴᱮᱯ, ᱴᱮᱯ ᱱᱚᱰᱮ ᱫᱚ ᱜᱟᱰᱟ ᱨᱮ ᱡᱚᱵᱮ ᱠᱟᱛᱮ ᱟᱹᱨᱩᱵ ᱦᱩᱭᱟᱢᱟ, ᱵᱩᱡᱷᱟᱹᱣ ᱠᱮᱜᱼᱟᱢ? ᱜᱟᱰᱟ ᱨᱮ? ᱚᱱᱟ ᱢᱟ ᱡᱚᱸᱫᱽᱨᱟ ᱫᱟᱜ᱾ ᱡᱚᱸᱫᱽᱨᱟ ᱫᱟᱜ ᱛᱮᱜᱮ ᱚᱱᱮ ᱵᱟᱢ ᱧᱮᱞ ᱧᱚᱜ, ᱚᱱᱮ ᱚᱱᱠᱟᱛᱮ ᱜᱟᱰᱟ ᱥᱮᱱ ᱟᱠᱟᱱᱟ, ᱟᱢ ᱥᱮᱱᱚᱜ ᱢᱮ᱾ ᱟᱨ ᱟᱹᱨᱩᱵᱚᱜ ᱢᱮ, ᱟᱨ ᱵᱟᱠᱷᱟᱡ ᱫᱚ ᱤᱫᱤ ᱠᱟᱛᱮ ᱤᱧ ᱚᱛᱟ ᱡᱚᱵᱮ ᱜᱚᱫ ᱠᱟᱢᱟ ᱦᱟᱸᱜ᱾ ᱪᱷᱤ, ᱪᱷᱤ, ᱤᱧ ᱫᱚ ᱚᱱᱟ ᱠᱚᱨᱮ ᱫᱚ ᱵᱟᱹᱧ ᱟᱹᱨᱩᱵᱚᱜᱼᱟ᱾ ᱵᱟᱢ ᱟᱹᱨᱩᱵᱚᱜᱼᱟ? ᱤᱧ ᱫᱚ ᱚᱱᱟ ᱴᱮᱯ ᱫᱟᱜ ᱟᱹᱜᱩᱧ ᱢᱮ, ᱵᱟᱹᱞᱴᱤ ᱨᱮ᱾ ᱤᱱᱠᱟᱹ ᱡᱟᱴᱟ ᱛᱮᱜᱮ ᱛᱟᱦᱮᱸ ᱠᱚᱜ ᱢᱮ, ᱪᱚᱞ᱾ ᱤᱧ ᱫᱚ ᱵᱟᱹᱧ ᱜᱚᱲᱚ ᱟᱢᱟ, ᱪᱟᱞᱟᱜ ᱢᱮ᱾ ᱚᱸᱰᱮ ᱪᱮᱫ ᱤᱧ ᱩᱭᱩᱝ ᱠᱟᱢᱟ, ᱟᱨᱦᱚᱸ ᱢᱤᱛᱟᱹᱧᱟ ᱦᱟᱸᱜ ᱥᱮᱱᱚᱜ ᱢᱮ᱾ ᱪᱚᱞᱚ, ᱪᱚᱞᱚ ᱢᱟᱲᱟᱝ, ᱪᱚᱞᱚ᱾ ᱟᱹᱨᱩᱵ ᱦᱤᱡᱩᱜ ᱢᱮ, ᱱᱚᱰᱮᱧ ᱛᱤᱸᱜᱩ ᱟᱠᱟᱱᱟ᱾ ᱠᱷᱟᱹᱞᱤ ᱥᱚᱦᱚᱡᱮᱢ ᱵᱩᱡᱷᱟᱹᱣᱟ ᱵᱟ? ᱛᱤᱱᱟᱹᱜ ᱨᱟᱹᱜᱤ ᱠᱚᱲᱟ ᱠᱟᱹᱱᱟᱹᱧ, ᱵᱟᱢ ᱴᱷᱤᱠᱟᱹ ᱠᱟᱹᱫᱤᱧᱟ᱾ ᱪᱮᱫ ᱞᱮᱠᱟ ᱠᱤᱱ ᱵᱷᱟᱹᱵᱤ ᱠᱤᱫᱤᱧᱟ? ᱵᱟᱝᱟ, ᱵᱟᱝᱟ, ᱪᱤᱞᱤ ᱠᱤᱱ ᱵᱷᱟᱹᱵᱤ ᱠᱤᱫᱤᱧᱟ? ᱜᱟᱹᱰᱤ ᱪᱟᱹᱵᱤ ᱠᱤᱱ ᱩᱠᱩᱭ ᱛᱤᱧᱟ? ᱦᱮᱸ? ᱦᱮᱸ? ᱛᱮᱦᱮᱧ ᱫᱚ ᱵᱟᱹᱧ ᱟᱲᱟᱜ ᱠᱤᱱᱟ᱾ ᱱᱚᱜᱼᱚ ᱱᱚᱣᱟ ᱴᱷᱮᱸᱜᱟ ᱛᱮᱜᱮ ᱫᱟᱞ ᱫᱟᱞ ᱛᱮ ᱠᱟᱴᱟ ᱛᱤ ᱠᱚᱧ ᱨᱟᱹᱯᱩᱫ ᱛᱟᱹᱠᱤᱱᱟ᱾ ᱡᱮᱞ ᱪᱟᱞᱟᱜ ᱠᱷᱟᱱᱤᱧ ᱪᱟᱞᱟᱜᱼᱟ, ᱤᱧ ᱫᱚ ᱵᱟᱹᱧ ᱪᱤᱱᱛᱟᱹᱭᱮᱫᱼᱟ ᱚᱱᱟ ᱫᱚ᱾ ᱦᱮᱸ, ᱤᱧ ᱪᱮᱫᱟᱜ ᱠᱤᱱ ᱟᱹᱜᱩ ᱠᱟᱛᱮ ᱱᱚᱰᱮ ᱠᱤᱱ ᱫᱚᱦᱚ ᱠᱟᱹᱧᱟ, ᱦᱮᱸ? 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 ᱮ ᱵᱟᱹᱦᱩ, ᱟᱢ ᱜᱮ ᱵᱟ? ᱵᱟᱹᱦᱩ? ᱪᱤᱞᱤ ᱵᱟᱹᱦᱩ? ᱵᱟᱹᱦᱩ ᱫᱚ ᱵᱟᱝᱟ, ᱢᱟᱹᱭ, ᱯᱮᱲᱟ ᱢᱟᱹᱭ᱾ ᱮᱱᱟ ᱢᱟ, ᱮᱱᱟ ᱢᱟ, ᱵᱷᱤᱸᱫᱟᱹᱲ ᱮᱱᱟ, ᱮᱱᱟ ᱵᱷᱤᱸᱫᱟᱹᱲ ᱮᱱᱟ᱾ ᱮ ᱢᱟᱹᱭ, ᱢᱟᱥᱮ, ᱪᱤᱠᱟᱹ ᱟᱠᱟᱱᱟᱢ ᱟᱢ ᱫᱚ, ᱦᱮᱸ? ᱵᱩᱞ ᱪᱟᱵᱟ ᱟᱠᱟᱱ ᱫᱚᱢ᱾ ᱟᱲᱮ ᱨᱮ, ᱪᱮᱫ, ᱚᱠᱚᱭ ᱵᱟᱹᱦᱩ? ᱵᱟᱹᱦᱩ ᱫᱚ ᱵᱟᱝᱟ, ᱠᱤᱥᱟᱹᱬ ᱠᱩᱲᱤ, ᱠᱤᱥᱟᱹᱬ ᱠᱩᱲᱤ᱾ ᱦᱮᱸ, ᱠᱤᱥᱟᱹᱬ ᱠᱩᱲᱤ, ᱴᱷᱤᱠᱮᱢ ᱞᱟᱹᱭ ᱟᱠᱟᱫᱼᱟ᱾ ᱟᱨ ᱪᱮᱫ ᱠᱷᱟᱹᱛᱤᱨ ᱵᱟᱹᱦᱩ ᱫᱚᱢ ᱢᱤᱛᱟᱹᱧ ᱠᱟᱱᱟ? ᱵᱟᱹᱦᱩ ᱵᱟᱝ? ᱦᱳᱭ᱾ ᱵᱟᱹᱦᱩ ᱫᱚ, ᱮ ᱢᱟᱹᱭ, ᱟᱞᱮ ᱚᱲᱟᱜ ᱨᱮ ᱟᱹᱰᱤ ᱫᱤᱱᱮᱢ ᱛᱟᱦᱮᱸᱭᱮᱱᱟ ᱥᱮ? ᱦᱮᱸ᱾ ᱟᱫᱚ ᱵᱟᱹᱦᱩ ᱢᱮᱱᱛᱮᱧ ᱵᱷᱟᱹᱵᱤ ᱠᱮᱫ ᱢᱮᱭᱟ ᱟᱫᱚ᱾ ᱟᱢ ᱵᱩᱰᱷᱤ ᱠᱷᱟᱹᱛᱤᱨ ᱜᱮ ᱱᱚᱣᱟ ᱚᱲᱟᱜ ᱨᱮ ᱤᱧ ᱫᱚ ᱛᱮᱦᱮᱧ ᱫᱷᱟᱹᱨᱤᱡ ᱛᱟᱦᱮᱸ ᱠᱟᱹᱱᱟᱹᱧ, ᱵᱩᱡᱷᱟᱹᱣ? ᱟᱢ ᱚᱱᱟ ᱠᱟᱴᱟ ᱨᱟᱹᱯᱩᱫ ᱞᱮᱱ ᱛᱟᱢᱟ ᱥᱮ? ᱦᱳᱭ, ᱨᱟᱹᱯᱩᱫ ᱞᱮᱱ ᱛᱤᱧᱟ᱾ ᱛᱮᱦᱮᱧ ᱱᱚᱣᱟ ᱴᱷᱮᱸᱜᱟ ᱛᱮ ᱫᱟᱞ ᱫᱟᱞ ᱛᱮ ᱟᱨ ᱠᱟᱴᱟ ᱫᱚ ᱞᱟᱝ ᱨᱟᱹᱯᱩᱫ᱾ ᱪᱮᱫ ᱞᱮᱠᱟᱢ ᱵᱷᱟᱹᱵᱤᱧ ᱠᱟᱱᱟ ᱤᱧ ᱫᱚ? ᱦᱮᱸ? ᱮᱱᱟ, ᱮᱱᱟ, ᱮ ᱵᱟᱹᱵᱩ, ᱵᱟᱧᱪᱟᱣ ᱠᱟᱹᱧ ᱢᱮ ᱵᱟᱹᱵᱩ᱾ ᱮᱱᱟ, ᱵᱟᱧᱪᱟᱣ ᱠᱟᱹᱧ ᱢᱮ ᱵᱟᱹᱵᱩ᱾ ᱮᱱᱟ, ᱵᱟᱧᱪᱟᱣ ᱠᱟᱹᱧ ᱢᱮ᱾ ᱢᱟᱥᱮ, ᱛᱟᱨᱦᱟ ᱦᱚᱸ ᱵᱟᱭ ᱛᱟᱨᱦᱟᱜ ᱠᱟᱱᱟ᱾ ᱟᱨ ᱦᱟᱯᱮ ᱱᱩᱭ ᱢᱚᱴᱟ ᱥᱟᱵ ᱠᱟᱛᱮ ᱠᱩᱫᱟᱹᱧ ᱠᱟᱱᱟ᱾ ᱜᱚᱡ ᱩᱛᱟᱹᱨᱤᱧᱟ ᱛᱮᱦᱮᱧ ᱫᱚ᱾ ᱚᱠᱚᱭ ᱱᱩᱭ ᱠᱚᱲᱟ ᱜᱤᱫᱽᱨᱟᱹ ᱫᱚ ᱤᱭᱟᱹ ᱱᱟ᱾ ᱦᱟᱯᱮ᱾ ᱦᱮᱸ, ᱥᱟᱵ ᱢᱮ, ᱵᱟᱞᱟᱝ ᱮᱢᱟᱭᱟ᱾ ᱱᱩᱭ ᱫᱚᱭ ᱵᱩᱞ ᱪᱟᱵᱟ ᱟᱠᱟᱱᱟᱭ, ᱵᱩᱡᱷᱟᱹᱣ? ᱱᱩᱭ ᱫᱚᱭ ᱵᱩᱞ ᱪᱟᱵᱟ ᱟᱠᱟᱱᱟᱭ᱾ ᱮ ᱵᱟᱯᱟ ᱨᱮ, ᱱᱚᱣᱟ ᱢᱟᱭᱟᱢ ᱜᱚᱫ ᱠᱮᱫ ᱛᱤᱧ ᱫᱚ᱾ ᱮ ᱵᱟᱹᱵᱩ, ᱤᱧ ᱦᱚᱸ ᱢᱟᱭᱟᱢ ᱜᱚᱫ ᱛᱤ ᱠᱚᱭ ᱢᱟᱭᱟᱢ ᱠᱮᱫ ᱛᱤᱧ᱾ ᱫᱟᱞ ᱫᱟᱞ ᱫᱩᱧ᱾ ᱵᱟᱯᱟ ᱨᱮ, ᱪᱮᱫ ᱞᱟᱝ ᱪᱤᱠᱟᱹᱭᱟ? ᱪᱤᱠᱟᱹ ᱛᱮᱞᱟᱝ ᱥᱟᱢᱵᱲᱟᱣᱮᱭᱟ ᱢᱟᱥᱮ? ᱮ ᱵᱟᱹᱵᱩ, ᱱᱩᱭ ᱫᱚ ᱪᱮᱛᱟ ᱦᱮᱡ ᱞᱮᱱ ᱛᱟᱭ ᱜᱮ ᱵᱮᱥ ᱞᱮᱱ ᱜᱮ᱾ ᱟᱨ ᱠᱚᱲᱟ ᱛᱮ ᱤᱫᱤ ᱦᱚᱴᱚ ᱠᱟᱭ ᱢᱮ ᱵᱟᱹᱵᱩ᱾ ᱱᱩᱭ ᱫᱚ, ᱵᱩᱡᱷᱟᱹᱣ ᱥᱮ? ᱛᱮᱦᱮᱧᱮ ᱫᱟᱞ ᱠᱤᱫᱤᱧᱟ, ᱟᱨ ᱜᱟᱯᱟ ᱛᱮ ᱡᱩᱫᱤ ᱜᱚᱡ ᱜᱚᱫ ᱠᱟᱹᱧᱟᱭ᱾ ᱫᱟᱞ ᱵᱮᱱᱟ᱾ ᱱᱩᱭ ᱫᱚ ᱨᱟᱹᱜᱤ ᱛᱮ, ᱱᱩᱭ ᱫᱚ ᱛᱮᱦᱮᱧ ᱫᱚ ᱦᱟᱹᱱᱤ ᱦᱚᱯᱚᱱ ᱵᱟ ᱥᱟᱞᱟᱜ ᱯᱟᱹᱨᱣᱟᱹ ᱧᱩᱭ ᱪᱟᱞᱟᱣ ᱞᱮᱱᱟ᱾ ᱵᱩᱡᱷᱟᱹᱣ? ᱫᱮᱥᱤ ᱯᱟᱹᱨᱣᱟᱹᱭ ᱯᱚᱠᱟ᱾ ᱮ ᱦᱮᱸ, ᱩᱱᱤ ᱵᱷᱟᱹᱴᱤ ᱫᱚ ᱫᱮᱠᱷᱟᱣ ᱠᱟᱫᱮᱭᱟ᱾ ᱩᱱᱤ ᱵᱷᱟᱹᱴᱤ ᱫᱮᱠᱷᱟᱣ ᱠᱟᱫᱮᱭᱟ᱾ ᱚᱱᱟ ᱠᱷᱟᱹᱛᱤᱨ ᱱᱩᱭ ᱠᱮᱵᱞᱮ ᱦᱚᱸ ᱵᱟᱹᱧ ᱵᱟᱹᱜᱤᱭᱟᱭᱟ, ᱧᱮᱞ ᱢᱮ᱾ ᱩᱱᱤ ᱥᱟᱞᱟᱜ ᱜᱮ ᱜᱟᱭᱟᱨ ᱜᱩᱭᱩᱨᱤᱧ ᱧᱮᱞᱮ ᱠᱟᱱᱟ᱾ ᱦᱟᱭ ᱨᱮ, ᱦᱟᱭ ᱨᱮ᱾ ᱵᱩᱡᱷᱟᱹᱣ? ᱱᱩᱭ ᱛᱮᱦᱮᱧ ᱯᱟᱵᱟᱨ ᱨᱮ ᱢᱮᱱᱟᱭᱟ, ᱛᱮᱦᱮᱧ ᱫᱚ ᱵᱟᱞᱟᱝ ᱫᱟᱲᱮᱭᱟᱜᱼᱟ᱾ ᱱᱩᱭ ᱫᱚ ᱤᱫᱤ ᱠᱟᱛᱮ ᱞᱟᱝ ᱜᱤᱛᱤᱡ ᱜᱚᱫ ᱠᱟᱭᱟ᱾ ᱪᱷᱩᱨᱤ ᱠᱚ ᱫᱟᱹᱣᱞᱤ ᱠᱚ ᱥᱩᱨ ᱨᱮ ᱵᱟᱞᱟᱝ ᱫᱚᱦᱚᱭᱟ, ᱵᱟᱠᱷᱟᱡ ᱧᱤᱫᱟᱹ ᱵᱮᱨᱮᱫ ᱠᱟᱛᱮ ᱥᱚᱵᱚᱜ ᱜᱚᱡ ᱜᱚᱫ ᱠᱟᱭᱟ᱾ ᱴᱷᱤᱠ ᱜᱮᱭᱟ᱾ ᱜᱟᱯᱟ ᱥᱮᱛᱟᱜ ᱠᱚᱲᱟ ᱜᱤᱫᱽᱨᱟᱹ ᱠᱟᱱ ᱜᱮᱭᱟ᱾ ᱥᱟᱵᱮ ᱢᱮ᱾ ᱥᱟᱵᱮ, ᱡᱟᱸᱜᱟ ᱥᱟᱵ ᱛᱟᱭ᱾